उड़ीसा में आके आपको कैसा लग रहा है? बहुत अच्छा लगा, कोई दिक्कत नहीं। तो अभी फाइनल के लिए बेस्ट ऑफ लक। तो हम आपका बहुत बड़ा फैन है भाई, आपका रोज वीडियो देखते हैं। बहुत बहुत तो ऐसे ही हम आपको बहुत प्यार करते हैं उड़ीसा से। Love from Odisha. Thank you भाई, thank you, बहुत बहुत धन्यवाद। भैया, बताइए, आप लोग को गेम कैसा लगा हम लोग का? ᱛᱚ ᱜᱮᱢ ᱫᱚ ᱱᱟᱦᱟᱜ ᱟᱹᱰᱤ ᱱᱟᱯᱟᱭ ᱜᱮᱞᱤᱧ ᱵᱩᱡᱷᱟᱹᱣ ᱠᱮᱜᱼᱟ᱾ ᱛᱚ ᱟᱞᱮ ᱳᱰᱤᱥᱟ ᱫᱤᱥᱚᱢ ᱨᱮ ᱦᱮᱡ ᱠᱟᱛᱮ ᱢᱟᱱᱮ ᱢᱳᱥᱴ welcome. ᱟᱨ ᱛᱮᱦᱮᱧ ᱡᱟᱦᱟᱸ ᱞᱮᱠᱟ ᱠᱷᱮᱞ ᱦᱩᱭᱱᱟ, ᱯᱷᱟᱭᱱᱟᱞ ᱦᱚᱸ ᱚᱱᱠᱟ ᱜᱮ ᱮᱱᱮᱡ ᱢᱟᱞᱤᱧ ᱢᱮᱱᱛᱮ ᱞᱤᱧ ᱟᱥᱟᱭᱮᱜᱼᱟ᱾ ᱟᱨ ᱢᱳᱥᱴ welcome. ᱛᱚ ᱟᱹᱵᱤᱱ ᱳᱰᱤᱥᱟ ᱦᱮᱡ ᱠᱟᱛᱮ ᱪᱮᱫ ᱞᱮᱠᱟ ᱵᱤᱱ ᱵᱩᱡᱷᱟᱹᱣᱮᱜᱼᱟ? हम लोग को तो बहुत अच्छा लग रहा है यहाँ, और पानी थोड़ा, मैदान तो बहुत अच्छा था, लेकिन पानी थोड़ा सा डिस्टर्ब कर दिया। लेकिन कोई बात नहीं, हम लोग मैच थोड़ा सा 1-1 हो गया था, लेकिन अभी फाइनल थोड़ा अच्छा करेंगे, थोड़ा सूख गया है। तो चलिए, भैया लोग हम लोग को बहुत सपोर्ट कर रहे हैं, यहाँ welcome किया है उड़ीसा में। तो हम आपका बिग फैन है। तो रोज अरे, आपका thank you, video देखते हैं हम। भैया लोग। हम अभी उम्मीद करते हैं फाइनल मैच भी अच्छा हो जाए। हाँ भैया, आप लोग का सपोर्ट से इतना बड़ा थोड़ा फैमिली बन रहा है, अपना सब्सक्राइबर बढ़ रहा है। बेस्ट ऑफ लक भाई, ऐसे ही आगे बढ़ते रहिए। Thank you, thank you. Love from Odisha. अरे, thank you, thank you भैया। तो भैया लोग यहाँ भी हम लोग का थोड़ा सब्सक्राइबर। ᱟᱨ ᱯᱤᱪᱷᱮ ᱥᱮᱱ ᱨᱮᱫᱚ ᱪᱟᱹᱞᱩ ᱠᱟᱱᱟ ᱚᱯᱮᱨᱟ᱾ ᱛᱚ ᱚᱯᱮᱨᱟ ᱧᱩᱛᱩᱢ ᱢᱟᱧ ᱦᱤᱲᱤᱧ ᱠᱟᱫᱟ᱾ ᱟᱨ ᱱᱤᱛᱚᱜ ᱫᱚ ᱱᱟᱦᱟᱜ ᱪᱟᱵᱟᱜ ᱞᱟᱹᱜᱤᱫ ᱞᱟᱥᱴ ᱥᱤᱱ ᱪᱟᱹᱞᱩ ᱟᱠᱟᱱᱟ᱾ ᱟᱨ ᱧᱤᱫᱟᱹ ᱜᱚᱴᱟ ᱧᱮᱞ ᱦᱩᱭᱱᱟ, ᱢᱟᱱᱮ ᱦᱚᱞᱟ ᱱᱟᱭᱤᱴ ᱤᱧ ᱠᱚᱨᱟᱣ ᱞᱮᱜᱼᱟ, ᱨᱟᱛᱤ ᱩᱱᱟᱹᱜ ᱫᱷᱟᱨᱟᱧ ᱛᱟᱦᱮᱸ ᱞᱮᱱᱟ, ᱦᱮᱡ ᱮᱱᱟᱹᱧ, ᱚᱱᱠᱟ ᱠᱟᱹᱴᱤᱡ ᱤᱧ ᱡᱟᱹᱯᱤᱫ ᱵᱟᱲᱟ ᱠᱮᱜᱼᱟ, ᱫᱤᱱ ᱜᱚᱴᱟ ᱵᱚᱞ ᱤᱧ ᱧᱮᱞ ᱠᱮᱜᱼᱟ᱾ ᱟᱨᱦᱚᱸ ᱛᱮᱦᱮᱧ ᱧᱤᱫᱟᱹ ᱜᱚᱴᱟ ᱚᱯᱮᱨᱟ ᱧᱮᱞ ᱦᱩᱭᱱᱟ᱾ ᱛᱚ ᱚᱸᱰᱮ ᱡᱟᱵᱮ ᱫᱩᱲᱩᱵ ᱫᱩᱲᱩᱵ ᱛᱮ ᱡᱟᱹᱯᱤᱫ ᱦᱩᱭ ᱠᱟᱱᱟ ᱱᱟᱜ᱾ ᱟᱨᱦᱚᱸ ᱱᱟᱜ ᱛᱮᱦᱮᱧ ᱩᱴᱷᱟᱹᱣ ᱛᱮ ᱱᱟᱭᱤᱴ ᱰᱤᱭᱩᱴᱤ ᱠᱚᱨᱟᱣ ᱯᱟᱲᱟᱜᱼᱟ, ᱢᱟᱱᱮ ᱮᱠ, ᱫᱩᱭ, ᱛᱤᱱ, ᱛᱤᱱ ᱫᱤᱱ ᱚᱱᱤᱫᱽᱨᱟ᱾ ᱟᱫᱚ ᱵᱚ ᱪᱤᱠᱟᱹᱭᱟ, ᱚᱱᱠᱟ ᱜᱷᱚᱱᱴᱟ 2 ᱜᱷᱚᱱᱴᱟ ᱜᱮ ᱡᱟᱹᱯᱤᱫ ᱠᱟᱛᱮ ᱮᱰᱡᱟᱥᱴ ᱦᱩᱭᱩᱜ ᱠᱟᱱᱟ ᱱᱟᱜ᱾ ᱟᱨ ᱱᱚᱰᱮ ᱫᱚ ᱱᱟᱜ ᱢᱚᱭᱫᱟᱱ ᱠᱟᱱᱟ, ᱦᱚᱞᱟ ᱨᱮᱜᱮ ᱱᱟᱜ ᱠᱷᱮᱞ ᱠᱚᱫᱚ ᱪᱟᱵᱟ ᱟᱠᱟᱱᱟ᱾ ᱟᱨ ᱱᱚᱰᱮ ᱫᱚ ᱱᱟᱜ ᱦᱚᱞᱟ ᱨᱮᱜᱮ ᱮᱱᱮᱡ ᱠᱚ ᱪᱟᱵᱟᱭᱮᱱᱟ, ᱡᱟᱦᱟᱸ ᱱᱟᱜ ᱨᱤᱢᱤᱥ ᱡᱟᱢᱥᱮᱫᱽᱯᱩᱨ ᱪᱟᱢᱯᱤᱭᱟᱱ ᱴᱤᱢ᱾ ᱛᱚ ᱟᱠᱚ ᱫᱚ ᱱᱟᱜ ᱯᱷᱟᱥᱴ ᱦᱤᱞᱳᱜ ᱫᱚ ᱵᱟᱠᱚ ᱦᱮᱡ ᱟᱠᱟᱱᱟ, ᱞᱟᱥᱴ ᱦᱤᱞᱳᱜ ᱜᱮᱠᱚ ᱦᱮᱡ ᱮᱱᱟ᱾ ᱛᱚ PS ᱡᱷᱩᱢᱯᱩᱨᱟ ᱵᱟᱞᱟ ᱱᱟᱜ ᱟᱹᱜᱩ ᱞᱮᱫ ᱠᱚᱣᱟᱭ᱾ ᱱᱚᱣᱟ ᱫᱚ ᱡᱟᱛᱨᱟ ᱯᱟᱨᱴᱤ ᱵᱟᱞᱟ ᱦᱚᱸ ᱵᱚᱥ ᱠᱟᱱᱟ, ᱨᱟᱫᱷᱟ ᱢᱟᱫᱷᱚᱵ᱾ ᱟᱨ ᱪᱮᱭᱟᱨ ᱠᱚᱫᱚ ᱵᱟᱹᱲᱛᱤ ᱟᱠᱟᱱ ᱜᱮᱭᱟ᱾ ᱟᱨ ᱵᱷᱤᱛᱤᱨ ᱨᱮ ᱪᱟᱹᱞᱩ ᱟᱠᱟᱱᱟ᱾ ᱚᱱᱟ ᱫᱚ ᱴᱮᱱᱴ ᱵᱟᱞᱟ ᱜᱟᱹᱰᱤ, ᱟᱨ ᱱᱚᱛᱮ ᱫᱚ ᱟᱫᱷᱟ ᱟᱫᱷᱟ ᱜᱮ ᱧᱮᱞᱚᱜ ᱠᱟᱱᱟ᱾ ᱱᱤᱛᱚᱜ ᱫᱚ ᱱᱟᱜ ᱤᱧ ᱦᱚᱨᱚ ᱟᱠᱟᱫ ᱵᱚᱥ ᱥᱴᱮᱱᱰ ᱨᱮ, ᱪᱟᱛᱚᱢ ᱢᱟᱧ ᱦᱤᱲᱤᱧ ᱦᱚᱴᱚ ᱟᱠᱟᱫ᱾ ᱟᱨ ᱱᱤᱛᱚᱜ ᱰᱟᱭᱨᱮᱠᱴ 3ᱴᱟ ᱵᱚᱥ ᱛᱤᱧ ᱢᱮᱱᱟᱜᱼᱟ, ᱢᱟᱱᱮ 3ᱴᱟ ᱯᱚᱨᱮ ᱱᱟᱜ ᱟᱱᱤᱢᱟ ᱵᱚᱥ᱾ ᱟᱨ ᱢᱤᱫᱴᱤᱡ ᱡᱚᱲᱟ ᱵᱚᱥ ᱤᱧ ᱧᱟᱢ ᱞᱮᱫᱟ, ᱟᱫᱚ ᱚᱱᱟ ᱫᱚ ᱥᱤᱴ ᱵᱟᱹᱱᱩᱜ ᱟᱹᱱᱤᱡ᱾ ᱟᱨ ᱱᱚᱣᱟ ᱵᱚᱥ ᱛᱮᱫᱚ ᱰᱟᱭᱨᱮᱠᱴ ᱱᱟᱜ ᱤᱧ ᱪᱟᱞᱟᱜᱼᱟ᱾ ᱟᱨ ᱫᱟᱜ ᱫᱚ ᱡᱷᱤᱯᱤᱨ ᱡᱷᱤᱯᱤᱨ ᱫᱟᱜ ᱮ᱾ ᱦᱚᱞᱟ ᱦᱚᱸ ᱚᱱᱤᱫᱽᱨᱟᱹ ᱛᱟᱦᱮᱸ ᱮᱱᱟ, ᱛᱚ ᱚᱱᱤᱫᱽᱨᱟᱹ ᱛᱮ ᱯᱟᱲᱟᱜᱼᱟ᱾ ᱪᱟᱛᱚᱢ ᱵᱟᱹᱱᱩᱜ ᱟᱹᱱᱤᱡ᱾ ᱟᱨ ᱱᱚᱰᱮ ᱩᱢᱩᱞ ᱛᱮᱭᱟᱜ ᱦᱚᱸ ᱵᱟᱹᱱᱩᱜᱼᱟ, ᱦᱟᱱᱟ ᱦᱟᱸᱰᱮ ᱫᱚ ᱠᱚᱨᱮ᱾ ᱛᱟᱭᱱᱚᱢ ᱥᱮᱫ ᱨᱮ ᱚᱲᱟᱜ ᱢᱮᱱᱟᱜᱼᱟ, ᱚᱸᱰᱮᱧ ᱪᱟᱞᱟᱜ ᱠᱷᱟᱱ ᱫᱚ ᱵᱚᱥ ᱵᱟᱭ ᱧᱮᱞᱚᱜᱼᱟ᱾ ᱵᱚᱥ ᱯᱟᱨᱚᱢᱚᱜ ᱠᱷᱟᱱ ᱫᱚ ᱟᱨᱦᱚᱸ 4ᱴᱟ ᱵᱟᱲᱮ ᱵᱚᱥ, ᱢᱟᱱᱮ ᱰᱟᱭᱨᱮᱠᱴ ᱵᱚᱥ ᱵᱟᱭ ᱧᱟᱢᱚᱜᱼᱟ᱾ ᱚᱱᱟ ᱪᱤᱠᱟᱹ ᱱᱟᱦᱟᱜ ᱠᱟᱹᱴᱤᱡ ᱠᱟᱹᱴᱤᱡ ᱞᱚᱦᱚᱫᱚᱜ ᱨᱮᱦᱚᱸ ᱦᱚᱨᱚ ᱛᱮ ᱯᱟᱲᱟᱜ ᱠᱟᱱᱟ ᱛᱟᱵᱚ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱡᱚᱦᱟᱨ ᱜᱮ᱾